ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ ᱦᱮᱱᱟᱜ ᱟᱠᱟᱫᱟ᱾ ᱛᱮᱦᱮᱧᱟᱜ ᱵᱷᱤᱰᱤᱭᱳ ᱫᱚ ᱛᱷᱚᱲᱟ ᱥᱮᱱᱥᱤᱴᱤᱵᱷ ᱦᱩᱭ ᱫᱟᱲᱮᱭᱟᱜᱼᱟ, ᱚᱱᱟ ᱤᱭᱟᱹᱛᱮ ᱡᱟᱦᱟᱸᱭ ᱠᱚ ᱦᱟᱸᱜ ᱫᱷᱚᱨᱚᱢ ᱪᱮᱛᱟᱱ ᱨᱮ ᱡᱚᱛᱷᱟᱛ ᱜᱮᱭᱟᱱ ᱵᱟᱹᱱᱩᱜ ᱛᱟᱯᱮᱭᱟ ᱥᱮ ᱟᱹᱰᱤ ᱚᱱᱫᱷᱚ ᱵᱷᱟᱵᱮ ᱡᱟᱦᱟᱸᱴᱟᱜ ᱫᱷᱚᱨᱚᱢ ᱜᱮᱯᱮ ᱢᱟᱱᱟᱣ ᱥᱮ ᱯᱮ ᱯᱟᱞᱚᱱᱮᱫ ᱠᱟᱱ, ᱩᱱᱠᱩ ᱠᱚᱫᱚ ᱱᱤᱭᱟᱹ ᱵᱷᱤᱰᱤᱭᱳ ᱠᱷᱚᱱ ᱫᱚ ᱥᱟᱦᱟ ᱨᱮ ᱛᱟᱦᱮᱱ ᱛᱟᱵᱚᱱ ᱯᱮ, ᱠᱟᱨᱚᱱ ᱩᱱᱠᱩ ᱠᱚ ᱞᱟᱹᱜᱤᱫ ᱫᱚ ᱦᱚᱭᱛᱳ ᱛᱷᱚᱲᱟ ᱥᱮᱱᱥᱤᱴᱤᱵᱷ ᱧᱚᱜ ᱱᱤᱭᱟᱹ ᱵᱷᱤᱰᱤᱭᱳ ᱦᱩᱭ ᱫᱟᱲᱮᱭᱟᱜᱼᱟ᱾ ᱛᱮᱦᱮᱧᱟᱜ ᱵᱷᱤᱰᱤᱭᱳ ᱨᱮᱱᱟᱜ ᱴᱚᱯᱤᱠ ᱫᱚ ᱦᱩᱭᱩᱜ ᱠᱟᱱ ᱛᱟᱵᱚᱱᱟ ᱫᱩᱢᱠᱟ ᱨᱮ ᱡᱟᱦᱟᱸ ᱨᱮ ᱯᱮ ᱯᱮ ᱡᱟᱭᱜᱟ ᱨᱮ ᱧᱮᱞᱚᱜ ᱠᱟᱱᱟ ᱱᱤᱛᱚᱜ ᱡᱮ ᱜᱚᱜᱚ ᱢᱟᱹᱨᱤᱭᱟᱹᱢ ᱟᱨ ᱡᱤᱥᱩ ᱵᱚᱞᱮ ᱟᱵᱚ ᱦᱚᱲᱟᱜ ᱠᱚᱭ ᱛᱮ ᱥᱮ ᱵᱤᱱᱛᱤ ᱛᱮ ᱥᱮᱨᱢᱟ ᱠᱷᱚᱱ ᱠᱤᱱ ᱩᱯᱮᱞ ᱟᱠᱟᱱᱟ, ᱩᱯᱮᱞᱚᱜ ᱠᱟᱱᱟ ᱠᱚ᱾ ᱟᱫᱚ ᱚᱱᱟ ᱦᱚᱸ ᱢᱤᱫ ᱡᱟᱭᱜᱟ ᱨᱮᱫᱚ ᱵᱟᱝ, ᱵᱟᱨ ᱯᱮ ᱡᱟᱭᱜᱟ ᱨᱮ ᱚᱱᱟ ᱜᱷᱚᱴᱚᱱᱟ ᱜᱷᱚᱴᱟᱣ ᱠᱟᱱᱟ᱾ ᱱᱟᱣᱟᱰᱤ, ᱰᱷᱟᱢᱱᱟ ᱟᱨ ᱠᱩᱞᱠᱟᱱᱰ, ᱱᱤᱭᱟᱹ ᱯᱮᱭᱟ ᱡᱟᱭᱜᱟ ᱨᱮ, ᱯᱨᱟᱭ ᱯᱮᱭᱟ ᱡᱟᱭᱜᱟ ᱨᱮᱱᱟᱜ ᱜᱮ, ᱡᱚᱛᱚ ᱜᱮ ᱫᱩᱢᱠᱟ ᱟᱥᱮ ᱯᱟᱥᱮ ᱡᱟᱭᱜᱟ ᱠᱟᱱᱟ, ᱠᱚᱭᱮᱠ ᱠᱤᱞᱳᱢᱤᱴᱟᱨ ᱦᱟᱱᱛᱮ ᱱᱟᱛᱮ, ᱫᱩᱢᱠᱟ ᱠᱷᱚᱱ ᱫᱚ ᱱᱟᱡᱫᱤᱠ ᱜᱮᱭᱟ ᱡᱚᱛᱚ ᱜᱮ᱾ ᱥᱳᱥᱟᱞ ᱢᱤᱰᱤᱭᱟ ᱨᱮ ᱟᱹᱰᱤ ᱠᱟᱡᱟᱠ ᱵᱷᱟᱭᱨᱟᱞᱚᱜ ᱠᱟᱱᱟ ᱚᱱᱟ ᱠᱚ ᱡᱟᱭᱜᱟ ᱨᱮᱱᱟᱜ ᱵᱷᱤᱰᱤᱭᱳ, ᱡᱟᱦᱟᱸ ᱨᱮᱫᱚ ᱧᱮᱞᱚᱜ ᱠᱟᱱᱟ ᱡᱮ ᱟᱫᱚᱢ ᱡᱟᱭᱜᱟ ᱨᱮᱫᱚ ᱜᱚᱜᱚ ᱢᱟᱹᱨᱤᱭᱟᱹᱢ, ᱟᱫᱚᱢ ᱡᱟᱭᱜᱟ ᱨᱮᱫᱚ ᱡᱤᱥᱩ ᱥᱟᱶᱛᱮ ᱜᱚᱜᱚ ᱢᱟᱹᱨᱤᱭᱟᱹᱢ ᱦᱚᱸ ᱟᱵᱚ ᱥᱟᱱᱛᱟᱲ ᱦᱚᱲᱟᱜ ᱚᱲᱟᱜ ᱨᱮ ᱩᱯᱮᱞᱚᱜ ᱠᱟᱱᱟ᱾ ᱧᱤᱫᱟᱹ ᱵᱟᱝᱢᱟ ᱵᱚᱞᱮ ᱩᱱᱠᱩ ᱥᱮᱨᱢᱟ ᱫᱩᱛ ᱠᱚ ᱟᱹᱜᱩ ᱦᱚᱴᱚ ᱠᱟᱠᱚ ᱠᱟᱱᱟ ᱥᱮ ᱩᱱᱠᱩ ᱛᱷᱨᱩ ᱠᱚ ᱩᱯᱮᱞᱚᱜ ᱠᱟᱱᱟ ᱟᱵᱚ ᱱᱤᱭᱟᱹ ᱥᱟᱱᱛᱟᱲ ᱠᱚᱣᱟᱜ ᱜᱷᱟᱨᱚᱸᱡᱽ ᱨᱮ᱾ ᱫᱤᱥᱚᱢ ᱠᱷᱚᱡ ᱟᱹᱰᱤ ᱠᱟᱡᱟᱠ ᱱᱤᱭᱟᱹ ᱠᱷᱚᱵᱚᱨ ᱜᱚᱴᱟ ᱵᱷᱟᱨᱚᱛ ᱨᱮᱱᱟᱜ ᱵᱤᱵᱷᱤᱱᱱᱚ ᱴᱚᱴᱷᱟ ᱴᱚᱴᱷᱟ ᱡᱟᱦᱟᱸ ᱠᱚᱨᱮ ᱦᱟᱸᱜ ᱥᱟᱱᱛᱟᱲ ᱦᱮᱱᱟᱜ ᱠᱚᱣᱟ, ᱚᱱᱟ ᱠᱚᱨᱮ ᱟᱹᱰᱤ ᱠᱟᱡᱟᱠ ᱥᱳᱥᱟᱞ ᱢᱤᱰᱤᱭᱟ ᱛᱷᱨᱩ ᱛᱮ ᱟᱹᱰᱤ ᱠᱟᱡᱟᱠ ᱵᱷᱟᱭᱨᱟᱞᱚᱜ ᱠᱟᱱᱟ ᱟᱨ ᱟᱹᱰᱤ ᱠᱟᱡᱟᱠ ᱯᱟᱥᱱᱟᱣᱚᱜ ᱠᱟᱱᱟ᱾ ᱫᱤᱥᱚᱢ ᱫᱤᱥᱚᱢ ᱠᱷᱚᱡ, ᱡᱟᱭᱜᱟ ᱡᱟᱭᱜᱟ ᱠᱷᱚᱡ, ᱴᱚᱴᱷᱟ ᱴᱚᱴᱷᱟ ᱠᱷᱚᱡ ᱦᱚᱲ ᱪᱟᱞᱟᱣ ᱠᱟᱛᱮ ᱚᱱᱟ ᱫᱨᱤᱥᱥᱚ ᱧᱮᱞ ᱨᱮᱱᱟᱜ ᱟᱹᱰᱤ ᱠᱟᱡᱟᱠ ᱟᱜᱽᱨᱚᱦᱚ ᱠᱚ ᱩᱫᱩᱜ ᱮᱫᱟ ᱟᱨ ᱚᱸᱰᱮ ᱠᱚ ᱪᱟᱞᱟᱣ ᱠᱟᱛᱮ ᱠᱚ ᱧᱮᱞ ᱮᱫᱟ ᱥᱟᱹᱨᱤ ᱥᱮ ᱱᱟᱥᱮ ᱜᱚᱜᱚ ᱢᱟᱹᱨᱤᱭᱟᱹᱢ ᱟᱨ ᱡᱤᱥᱩ ᱢᱟᱹᱥᱤ ᱠᱤᱱ ᱩᱯᱮᱞ ᱠᱟᱱᱟ ᱥᱮ ᱵᱟᱝ, ᱥᱮ ᱪᱮᱫ ᱠᱟᱱᱟ ᱚᱸᱰᱮ ᱨᱮᱱᱟᱜ ᱜᱷᱚᱴᱚᱱᱟ᱾ ᱟᱭᱢᱟ ᱦᱚᱲ ᱠᱚ ᱚᱸᱰᱮ ᱠᱚ ᱪᱟᱞᱟᱜ ᱠᱟᱱᱟ, ᱡᱟᱦᱟᱸᱭ ᱠᱚ ᱦᱟᱸᱜ ᱚᱱᱟ ᱫᱷᱚᱨᱚᱢ ᱨᱮ ᱡᱟᱦᱟᱸᱭ ᱠᱚ ᱯᱟᱹᱛᱭᱟᱹᱣ ᱦᱮᱱᱟᱜ ᱛᱟᱠᱚ ᱥᱮ ᱡᱤᱥᱩ ᱢᱟᱹᱥᱤ ᱥᱮ ᱜᱚᱜᱚ ᱢᱟᱹᱨᱤᱭᱟᱹᱢ ᱪᱮᱛᱟᱱ ᱨᱮ ᱡᱟᱦᱟᱸᱭ ᱠᱚᱣᱟᱜ ᱯᱟᱹᱛᱭᱟᱹᱣ ᱦᱮᱱᱟᱜ ᱛᱟᱠᱚ, ᱩᱱᱠᱩ ᱢᱟᱠᱚ ᱪᱟᱞᱟᱜ ᱠᱟᱱ ᱜᱮ᱾ ᱚᱱᱟ ᱥᱟᱶ ᱥᱟᱶᱛᱮ ᱡᱟᱦᱟᱸᱭ ᱠᱚ ᱦᱟᱸᱜ ᱚᱱᱟ ᱫᱷᱚᱨᱚᱢ ᱨᱮᱱ ᱵᱟᱝ ᱠᱟᱱᱟ ᱠᱚ ᱥᱮ ᱚᱱᱟ ᱫᱷᱚᱨᱚᱢ ᱵᱟᱠᱚ ᱯᱟᱞᱚᱱᱟ ᱥᱮ ᱜᱚᱜᱚ ᱢᱟᱹᱨᱤᱭᱟᱹᱢ ᱥᱮ ᱡᱤᱥᱩ ᱵᱟᱝ ᱠᱚ ᱢᱟᱱᱟᱣ ᱠᱤᱱᱟ, ᱮᱱ ᱨᱮᱦᱚᱸ ᱠᱤᱱᱛᱩ ᱚᱱᱟ ᱟᱥᱪᱚᱨᱡᱚ ᱢᱤᱫᱴᱮᱱ ᱜᱷᱚᱴᱚᱱᱟ ᱜᱷᱚᱴᱟᱣ ᱠᱟᱱᱟ, ᱚᱱᱟ ᱦᱟᱦᱟᱲᱟ ᱡᱤᱱᱤᱥ ᱧᱮᱞ ᱞᱟᱹᱜᱤᱫ ᱛᱮ ᱠᱷᱟᱹᱞᱤ ᱦᱚᱲ ᱢᱚᱛᱚ ᱫᱚ ᱵᱟᱝ, ᱫᱤᱠᱩ ᱯᱩᱥᱤ ᱡᱚᱛᱚ ᱜᱮ ᱚᱸᱰᱮ ᱡᱟᱭᱜᱟ ᱨᱮᱠᱚ ᱪᱟᱞᱟᱜ ᱠᱟᱱᱟ ᱡᱮ ᱪᱮᱫ ᱠᱟᱱᱟ ᱚᱸᱰᱮᱱᱟᱜ ᱟᱥᱚᱞ ᱜᱷᱚᱴᱚᱱᱟ, ᱥᱟᱹᱨᱤ ᱠᱟᱱᱟ ᱥᱮ ᱢᱟᱱᱮ ᱱᱟᱥᱮ ᱠᱟᱱᱟ᱾ ᱞᱟᱦᱟᱨᱮ ᱢᱤᱫ ᱫᱷᱟᱣ ᱤᱧ ᱢᱮᱱ ᱠᱮᱜᱼᱟ, ᱟᱵᱟᱨ ᱢᱤᱫ ᱫᱷᱟᱣ ᱤᱧ ᱢᱮᱱᱫᱟ, ᱡᱟᱦᱟᱸᱭ ᱠᱚ ᱫᱷᱚᱨᱚᱢ ᱪᱮᱛᱟᱱ ᱨᱮ ᱟᱹᱰᱤ ᱠᱟᱡᱟᱠ ᱵᱤᱥᱥᱟᱹᱥ ᱦᱮᱱᱟᱜ ᱛᱟᱯᱮᱭᱟ ᱥᱮ ᱟᱹᱰᱤ ᱠᱟᱡᱟᱠ ᱯᱟᱹᱛᱭᱟᱹᱣ ᱦᱮᱱᱟᱜ ᱛᱟᱯᱮᱭᱟ ᱥᱮ ᱮᱠᱫᱚᱢ ᱚᱱᱫᱷᱚ ᱵᱤᱥᱥᱟᱥ ᱞᱮᱠᱟ ᱚᱱᱟ ᱯᱮ ᱯᱟᱹᱛᱭᱟᱹᱣᱟ, ᱩᱱᱠᱩ ᱠᱚᱫᱚ ᱛᱷᱚᱲᱟ ᱯᱮ ᱠᱚᱥᱴᱚ ᱯᱮ ᱟᱹᱭᱠᱟᱹᱣ ᱫᱟᱲᱮᱭᱟᱜᱼᱟ᱾ ᱚᱱᱟ ᱞᱟᱹᱜᱤᱫ ᱛᱮ ᱱᱤᱭᱟᱹ ᱵᱷᱤᱰᱤᱭᱳ ᱠᱷᱚᱱ ᱫᱚ ᱥᱟᱦᱟ ᱨᱮ ᱛᱟᱦᱮᱱ ᱛᱟᱵᱚᱱ ᱯᱮ᱾ ᱢᱮᱱᱠᱷᱟᱱ ᱡᱟᱦᱟᱸᱭ ᱠᱚ ᱦᱟᱸᱜ ᱚᱸᱰᱮᱱᱟᱜ ᱡᱚᱛᱷᱟᱛ ᱡᱩᱠᱛᱤ ᱥᱮ ᱡᱚᱛᱷᱟᱛ ᱞᱚᱡᱤᱠ ᱥᱮ ᱪᱮᱫ ᱠᱟᱱᱟ ᱚᱱᱟ ᱨᱮᱱᱟᱜ ᱜᱷᱚᱴᱚᱱᱟ, ᱩᱱᱠᱩ ᱵᱟᱰᱟᱭ ᱥᱟᱱᱟᱭᱮᱫ ᱯᱮᱭᱟ, ᱩᱱᱠᱩ ᱠᱚᱫᱚ ᱱᱤᱭᱟᱹ ᱵᱷᱤᱰᱤᱭᱳ ᱨᱮ ᱯᱟᱹᱦᱤᱞ ᱠᱷᱚᱱ ᱮᱛᱚᱦᱚᱵ ᱫᱷᱟᱹᱵᱤᱡ ᱧᱮᱞ ᱛᱟᱵᱚᱱ ᱯᱮ᱾ ᱢᱟᱲᱟᱝ ᱨᱮ ᱢᱤᱫᱴᱮᱱ ᱠᱟᱛᱷᱟ ᱡᱚᱛᱚ ᱦᱚᱲ ᱵᱟᱲᱟᱭ ᱞᱟᱹᱠᱛᱤ ᱠᱟᱱ ᱛᱟᱵᱚᱱᱟ, ᱚᱱᱟ ᱫᱚ ᱦᱩᱭᱩᱜ ᱠᱟᱱ ᱛᱟᱵᱚᱱᱟ ᱫᱷᱚᱨᱚᱢ ᱫᱚ ᱪᱮᱫ ᱠᱟᱱᱟ᱾ ᱚᱱᱟ ᱫᱚ ᱯᱟᱨᱴᱤᱠᱩᱞᱟᱨ ᱠᱳᱱᱳ ᱫᱷᱚᱨᱚᱢ ᱨᱮᱱᱟᱜ ᱠᱟᱛᱷᱟ ᱫᱚ ᱵᱟᱹᱧ ᱢᱮᱱᱫᱟ, ᱢᱟᱱᱮ ᱱᱤᱭᱟᱹ ᱫᱷᱟᱹᱨᱛᱤ ᱨᱮ ᱡᱟ ᱫᱷᱚᱨᱚᱢ ᱦᱮᱱᱟᱜ ᱟᱠᱟᱫᱟ, ᱚᱱᱟ ᱫᱷᱚᱨᱚᱢ ᱫᱚ ᱪᱮᱫ ᱠᱟᱱᱟ? ᱪᱮᱫᱟᱜ ᱫᱷᱚᱨᱚᱢ ᱫᱚ? ᱪᱮᱫᱟᱜ ᱢᱟᱹᱱᱢᱤ ᱡᱤᱭᱚᱱ ᱨᱮ ᱥᱮ ᱢᱟᱹᱱᱢᱤ ᱛᱟᱞᱟᱨᱮ ᱫᱷᱚᱨᱚᱢ ᱪᱮᱫᱟᱜ ᱦᱮᱡ ᱞᱮᱱᱟ? ᱪᱮᱫᱟᱜ ᱥᱤᱨᱡᱚᱱ ᱞᱮᱱᱟ? ᱱᱚᱜᱼᱚ ᱱᱤᱭᱟᱹ ᱵᱟᱰᱟᱭ ᱞᱟᱹᱠᱛᱤ ᱠᱟᱱ ᱛᱟᱵᱚᱱᱟ᱾ ᱩᱱ ᱥᱚᱢᱚᱭ ᱫᱚ ᱱᱮᱛᱟᱨ ᱞᱮᱠᱟ ᱟᱭᱤᱱ ᱠᱟᱹᱱᱩᱱ ᱵᱟᱝ ᱛᱟᱦᱮᱸ ᱠᱟᱱᱟ, ᱱᱤᱛᱚᱜ ᱞᱮᱠᱟ ᱥᱚᱝᱵᱤᱫᱷᱟᱱ ᱵᱟᱝ ᱛᱟᱦᱮᱸ ᱠᱟᱱᱟ, ᱟᱯᱟᱱ ᱟᱹᱯᱤᱱ ᱢᱟᱹᱱᱢᱤ, ᱟᱯᱟᱱ ᱟᱹᱯᱤᱱ ᱡᱟᱹᱛᱤ ᱜᱳᱥᱴᱷᱤ ᱟᱯᱟᱱ ᱟᱹᱯᱤᱱ ᱵᱷᱟᱵᱮ ᱠᱚ ᱛᱟᱦᱮᱱ ᱠᱟᱱ ᱛᱟᱦᱮᱱᱟ᱾ ᱮᱵᱟᱨ ᱚᱱᱠᱟ ᱛᱟᱦᱮᱸ ᱛᱟᱦᱮᱸ ᱡᱚᱠᱷᱚᱱ ᱢᱟᱹᱱᱢᱤ ᱠᱚ ᱡᱟᱹᱥᱛᱤ ᱪᱟᱵᱟᱭᱮᱱᱟ ᱵᱟᱝ, ᱟᱠᱚ ᱛᱟᱞᱟᱨᱮ ᱦᱤᱸᱥᱟᱹ ᱥᱤᱠᱟᱹ, ᱢᱟᱱᱮ ᱟᱹᱰᱤ ᱠᱟᱡᱟᱠ ᱠᱚ ᱦᱤᱝᱥᱟᱹ ᱡᱚᱱᱚᱜ ᱠᱟᱱ ᱛᱟᱦᱮᱱᱟ, ᱢᱟᱨᱟᱢᱟᱨᱤ ᱠᱟᱴᱟᱠᱟᱴᱤ ᱥᱚᱵ ᱥᱚᱢᱚᱭ ᱞᱮᱜᱮᱭ ᱛᱷᱟᱠᱛᱚ, ᱢᱟᱱᱮ ᱥᱚᱵ ᱥᱚᱢᱚᱭ ᱜᱮᱠᱚ ᱠᱷᱟᱹᱯᱟᱹᱨᱤ, ᱡᱟᱦᱟᱱᱟᱜ ᱵᱮᱯᱟᱨ ᱨᱮᱜᱮ ᱠᱚ ᱠᱷᱟᱹᱯᱟᱹᱨᱤᱜ ᱠᱟᱱ ᱛᱟᱦᱮᱱᱟ, ᱦᱟᱹᱱᱤ ᱦᱤᱝᱥᱟᱹ ᱡᱚᱝᱚᱜ ᱟᱠᱚ, ᱢᱟᱱᱮ ᱪᱮᱫ ᱜᱮ ᱡᱚᱛᱷᱟᱛ ᱥᱟᱺᱦᱤᱡ ᱵᱟᱝ ᱪᱟᱞᱟᱜ ᱠᱟᱱ ᱛᱟᱦᱮᱱᱟ᱾ ᱦᱟᱱᱟ ᱱᱤᱭᱟᱹ ᱠᱚ ᱨᱮᱡ ᱨᱮᱯᱮᱡ, ᱛᱟᱨᱯᱚᱨ ᱠᱩᱢᱵᱽᱲᱩ ᱰᱟᱠᱟᱛᱤ, ᱚᱱᱮ ᱠᱚ ᱞᱟᱜᱟᱣ ᱜᱮ ᱛᱟᱦᱮᱱ ᱠᱟᱱ ᱛᱟᱦᱮᱱᱟ᱾ ᱦᱚᱸᱜᱼᱚ ᱱᱤᱭᱟᱹ ᱠᱚ ᱧᱮᱞ ᱠᱟᱛᱮ ᱟᱵᱚ ᱥᱚᱢᱟᱡᱽ ᱨᱮᱱ ᱜᱮ, ᱟᱵᱚ ᱱᱤᱭᱟᱹ ᱢᱟᱹᱱᱢᱤ ᱥᱚᱢᱟᱡᱽ ᱨᱮᱱ ᱜᱮ, ᱯᱟᱨᱴᱤᱠᱩᱞᱟᱨ ᱠᱳᱱᱳ ᱫᱷᱚᱨᱚᱢ ᱥᱮ ᱯᱟᱨᱴᱤᱠᱩᱞᱟᱨ ᱠᱳᱱᱳ ᱤᱭᱟᱹ ᱠᱟᱛᱷᱟ ᱫᱚ ᱵᱟᱹᱧ ᱢᱮᱱᱫᱟ, ᱟᱵᱚ ᱢᱟᱹᱱᱢᱤ ᱢᱩᱫᱽ ᱨᱮᱜᱮ ᱢᱤᱫ ᱵᱟᱨ ᱦᱚᱲ ᱫᱚ ᱟᱹᱰᱤ ᱵᱩᱫᱽᱫᱷᱤᱭᱟᱱ ᱩᱱ ᱥᱚᱢᱚᱭ ᱠᱚ ᱛᱟᱦᱮᱸ ᱠᱟᱱᱟ᱾ ᱩᱱᱠᱩ ᱦᱚᱲ ᱜᱮ ᱠᱤᱱᱛᱩ ᱫᱷᱚᱨᱚᱢ ᱫᱚᱠᱚ ᱥᱨᱤᱥᱴᱤ ᱦᱚᱴᱚ ᱠᱟᱫᱟ᱾ ᱪᱮᱫ ᱞᱮᱠᱟ ᱠᱚ ᱥᱨᱤᱥᱴᱤ ᱠᱮᱫᱟ? ᱩᱱᱠᱩ ᱠᱚ ᱧᱮᱞ ᱞᱮᱫᱟ, ᱟᱨᱮ, ᱱᱚᱝᱠᱟ ᱡᱩᱫᱤ ᱞᱟᱹᱲᱦᱟᱹᱭ, ᱠᱷᱟᱹᱯᱟᱹᱨᱤᱭᱟᱹ, ᱦᱤᱸᱥᱟᱹ ᱥᱤᱠᱟᱹ ᱡᱩᱫᱤ ᱛᱟᱦᱮᱸ ᱞᱮᱱ ᱠᱷᱟᱡ, ᱛᱟᱦᱚᱞᱮ ᱢᱟ ᱢᱟᱹᱱᱢᱤ ᱜᱮ ᱠᱚ ᱢᱩᱦᱩᱨ ᱢᱮᱴᱟᱜ ᱫᱷᱟᱹᱨᱛᱤ ᱠᱷᱚᱡ, ᱠᱟᱨᱚᱱ ᱟᱠᱚ ᱟᱠᱚ ᱛᱟᱞᱟ ᱨᱮᱜᱮ ᱠᱚ ᱞᱟᱹᱲᱦᱟᱹᱭ ᱠᱟᱛᱮ, ᱜᱚᱡ ᱜᱚᱯᱚᱡ ᱠᱟᱛᱮ ᱩᱱᱠᱩ ᱜᱚᱡ ᱢᱩᱦᱩᱨ ᱢᱮᱴᱟᱜᱼᱟ᱾ ᱚᱱᱟ ᱠᱷᱟᱹᱛᱤᱨ ᱛᱮ ᱢᱤᱫ ᱵᱟᱨ ᱵᱩᱫᱽᱫᱷᱤᱢᱟᱱ ᱢᱟᱹᱱᱢᱤ ᱠᱚ ᱛᱟᱦᱮᱸ ᱠᱟᱱᱟ, ᱩᱱᱠᱩ ᱫᱚ ᱫᱷᱚᱨᱚᱢ ᱧᱩᱛᱩᱢ ᱛᱮ ᱢᱤᱫᱴᱮᱱ ᱵᱚᱛᱚᱨ ᱥᱤᱨᱡᱟᱹᱣ ᱦᱚᱪᱚ ᱞᱟᱹᱜᱤᱫ ᱢᱟᱹᱱᱢᱤ ᱛᱟᱞᱟᱨᱮ ᱫᱷᱚᱨᱚᱢ ᱠᱚ ᱥᱤᱨᱡᱚᱱ ᱞᱮᱫᱟ᱾ ᱟᱫᱚ ᱚᱱᱟ ᱫᱷᱚᱨᱚᱢ ᱫᱚ ᱪᱮᱫ ᱠᱟᱱᱟ? ᱫᱷᱚᱨᱚᱢ ᱫᱚ ᱦᱩᱭᱩᱜ ᱠᱟᱱᱟ ᱢᱟᱹᱱᱢᱤ ᱠᱚ ᱛᱟᱞᱟᱨᱮ ᱡᱟᱛᱮ ᱢᱤᱫ ᱜᱟᱛᱟᱠ ᱨᱮ ᱛᱚᱞ ᱫᱟᱲᱮ ᱠᱚ ᱥᱮ ᱢᱤᱫ ᱥᱟᱶᱛᱮ ᱩᱱᱠᱩ ᱠᱚ ᱛᱟᱦᱮᱸ ᱫᱟᱲᱮ, ᱡᱟᱛᱮ ᱢᱟᱹᱱᱢᱤ ᱟᱠᱚ ᱟᱠᱚ ᱛᱟᱞᱟᱨᱮ ᱵᱟᱠᱚ ᱦᱤᱝᱥᱟᱹ ᱡᱚᱝᱚᱜ, ᱟᱠᱚ ᱟᱠᱚ ᱛᱟᱞᱟᱨᱮ ᱢᱚᱸᱡᱽ ᱛᱮᱠᱚ ᱛᱟᱦᱮᱱ, ᱱᱟᱯᱟᱭ ᱛᱮᱠᱚ ᱛᱟᱦᱮᱱ, ᱚᱱᱟ ᱠᱷᱟᱹᱛᱤᱨ ᱛᱮᱜᱮ ᱩᱱᱠᱩ ᱫᱷᱚᱨᱚᱢ ᱠᱚ ᱛᱚᱞ ᱦᱚᱴᱚ ᱞᱮᱫᱟ᱾ ᱚᱱᱟ ᱨᱮᱱᱟᱜ ᱵᱤᱵᱷᱤᱱᱱᱚ ᱟᱹᱨᱤ ᱠᱚᱦᱚᱸ ᱛᱟᱦᱮᱸ ᱠᱟᱱᱟ, ᱱᱤᱭᱚᱢ ᱠᱟᱹᱱᱩᱱ ᱛᱟᱦᱮᱸ ᱠᱟᱱ ᱛᱟᱠᱚᱣᱟ᱾ ᱩᱱᱠᱩ ᱩᱱ ᱥᱚᱢᱚᱭ ᱨᱮ ᱪᱮᱫ ᱞᱮᱠᱟ ᱵᱷᱟᱞᱮ ᱢᱚᱱᱫᱚ ᱠᱚ ᱵᱩᱡᱷᱟᱹᱣ ᱞᱮᱫᱟ, ᱚᱱᱟ ᱠᱚ ᱛᱚᱞ ᱦᱚᱴᱚ ᱠᱟᱫᱟ᱾ ᱮᱵᱟᱨ ᱠᱤᱱᱛᱩ ᱡᱚᱛᱚ ᱫᱷᱚᱨᱚᱢ ᱨᱮᱜᱮ ᱮᱠᱤ ᱜᱮ, ᱢᱚᱸᱡᱽ ᱵᱷᱟᱹᱞᱟᱹᱭ ᱨᱮᱱᱟᱜ ᱠᱟᱛᱷᱟ ᱜᱮ ᱦᱮᱱᱟᱜ ᱠᱟᱫᱟ, ᱵᱩᱜᱤ ᱨᱮᱱᱟᱜ ᱜᱮ ᱠᱟᱛᱷᱟ ᱦᱮᱱᱟᱜ ᱠᱟᱫᱟ᱾ ᱚᱠᱚᱭᱟᱜ ᱦᱚᱸ ᱮᱴᱟᱜ ᱦᱚᱲᱟᱜ ᱦᱤᱝᱥᱟᱹ ᱞᱟᱹᱜᱤᱫ ᱥᱮ ᱵᱟᱹᱲᱤᱡ ᱨᱮᱱᱟᱜ ᱠᱟᱛᱷᱟ ᱫᱚ ᱚᱠᱟᱴᱟᱜ ᱫᱷᱚᱨᱚᱢ ᱨᱮᱜᱮ ᱵᱟᱹᱱᱩᱜᱼᱟ᱾ ᱛᱚ ᱦᱚᱸᱜᱼᱚ ᱱᱤᱭᱟᱹ ᱠᱟᱱᱟ ᱫᱷᱚᱨᱚᱢ᱾ ᱚᱱᱠᱟᱛᱮ ᱫᱷᱚᱨᱚᱢ ᱫᱚ ᱥᱨᱤᱥᱴᱤ ᱞᱮᱱᱟ ᱢᱟᱹᱱᱢᱤ ᱠᱚᱞᱭᱟᱱ ᱞᱟᱹᱜᱤᱫ ᱥᱮ ᱢᱟᱹᱱᱢᱤᱭᱟᱜ ᱵᱷᱟᱹᱞᱟᱹᱭ ᱞᱟᱹᱜᱤᱫ ᱛᱮᱜᱮ ᱫᱷᱚᱨᱚᱢ ᱫᱚᱠᱚ ᱵᱮᱱᱟᱣ ᱦᱚᱴᱚ ᱞᱮᱫᱟ ᱩᱱ ᱥᱚᱢᱚᱭ ᱯᱟᱹᱦᱤᱞ ᱨᱮ᱾ ᱮᱵᱟᱨ ᱵᱤᱵᱷᱤᱱᱱᱚ ᱫᱷᱚᱨᱚᱢ ᱫᱚ ᱞᱟᱦᱟ ᱛᱟᱭᱚᱢ ᱦᱮᱡ ᱠᱟᱱᱟ᱾ ᱚᱠᱟᱴᱟᱜ ᱫᱷᱚᱨᱚᱢ ᱜᱮ ᱵᱟᱝ ᱠᱟᱹᱴᱤᱡᱼᱟ, ᱚᱠᱟᱴᱟᱜ ᱫᱷᱚᱨᱚᱢ ᱜᱮ ᱵᱟᱝ ᱵᱟᱹᱲᱤᱡᱼᱟ, ᱡᱚᱛᱚ ᱫᱷᱚᱨᱚᱢ ᱜᱮ ᱱᱟᱯᱟᱭ ᱜᱮᱭᱟ᱾ ᱥᱮ ᱫᱷᱚᱨᱚᱢ ᱫᱚ ᱢᱚᱸᱡᱽ ᱞᱟᱹᱜᱤᱫ ᱥᱮ ᱵᱷᱟᱹᱞᱟᱹᱭ ᱞᱟᱹᱜᱤᱫ ᱜᱮ ᱵᱮᱱᱟᱣ ᱞᱮᱱᱟ᱾ ᱢᱮᱱᱠᱷᱟᱱ ᱱᱤᱛᱚᱜ ᱧᱮᱞᱚᱜ ᱠᱟᱱᱟ ᱟᱵᱚ ᱥᱚᱢᱟᱡᱽ ᱨᱮᱱ ᱦᱚᱲ ᱜᱮ, ᱠᱷᱟᱹᱞᱤ ᱯᱟᱨᱴᱤᱠᱩᱞᱟᱨ ᱫᱚ ᱵᱟᱹᱧ ᱢᱮᱱᱫᱟ, ᱟᱵᱚ ᱠᱷᱟᱹᱞᱤ ᱥᱟᱱᱛᱟᱲ ᱢᱚᱛᱚ ᱫᱚ ᱵᱟᱹᱧ ᱢᱮᱱᱫᱟ, ᱡᱚᱛᱚ ᱨᱮᱱᱟᱜ ᱜᱮ ᱱᱟᱦᱟᱜ ᱚᱱᱟ ᱫᱚ ᱦᱤᱱᱫᱩ ᱛᱷᱮᱠᱮ ᱢᱩᱥᱞᱤᱢ ᱛᱷᱮᱠᱮ ᱡᱚᱛᱚᱣᱟᱜ ᱨᱮᱜᱮᱧ ᱢᱮᱱᱫᱟ, ᱩᱱᱠᱩ ᱡᱚᱛᱚ ᱦᱚᱲ ᱛᱟᱞᱟ ᱨᱮᱜᱮ ᱫᱷᱚᱨᱚᱢ ᱧᱩᱛᱩᱢ ᱛᱮ ᱵᱤᱡᱽᱱᱮᱥ ᱠᱚ ᱪᱟᱞᱟᱣ ᱮᱫᱟ᱾ ᱯᱚᱭᱥᱟ ᱤᱱᱠᱟᱢ ᱨᱮᱱᱟᱜ ᱥᱮ ᱟᱠᱚ ᱪᱮᱛᱟᱱ ᱨᱮ ᱟᱠᱚ ᱯᱨᱚᱛᱤ ᱦᱚᱲ ᱟᱠᱨᱤᱥᱴᱚ ᱩᱪᱩ ᱞᱟᱹᱜᱤᱫ ᱢᱤᱫᱴᱮᱱ ᱵᱤᱡᱽᱱᱮᱥ ᱞᱮᱠᱟ ᱠᱚ ᱪᱟᱞᱟᱣ ᱮᱫᱟ᱾ ᱱᱚᱰᱮᱱᱟᱜ ᱠᱟᱛᱷᱟ, ᱡᱷᱟᱲᱠᱷᱚᱸᱰ ᱨᱮᱱᱟᱜ ᱠᱟᱛᱷᱟ ᱡᱩᱫᱤ ᱦᱮᱡ ᱱᱚᱰᱮ ᱵᱚᱱ ᱜᱟᱞᱢᱟᱨᱟᱜᱼᱟ, ᱛᱟᱦᱞᱮ ᱚᱸᱰᱮ ᱯᱮ ᱡᱟᱭᱜᱟ ᱨᱮ, ᱢᱤᱫ ᱡᱟᱭᱜᱟ ᱨᱮᱫᱚ ᱡᱤᱥᱩ ᱟᱨ ᱢᱟᱨᱤᱭᱟᱢ ᱠᱤᱱ ᱩᱯᱮᱞ ᱠᱟᱱᱟ, ᱴᱮᱞ ᱪᱮᱛᱟᱱ ᱨᱮᱠᱚ ᱤᱭᱟᱹ ᱠᱚ ᱫᱚᱦᱚ ᱠᱟᱜ ᱠᱤᱱᱟ᱾ ᱟᱨ ᱟᱠᱚᱣᱟᱜ ᱠᱟᱛᱷᱟ ᱞᱮᱠᱟ ᱛᱮᱫᱚ ᱩᱱᱠᱩ ᱫᱚ ᱥᱮᱨᱢᱟ ᱫᱩᱛ ᱠᱚ ᱟᱹᱜᱩ ᱦᱚᱴᱚ ᱠᱟᱜ ᱠᱤᱱᱟ ᱚᱸᱰᱮ, ᱥᱮ ᱩᱱᱠᱤᱱ ᱠᱤᱱ ᱦᱮᱡ ᱟᱠᱟᱱᱟ᱾ ᱟᱨ ᱢᱤᱫ ᱡᱟᱭᱜᱟ ᱨᱮᱫᱚ ᱢᱟᱨᱤᱭᱟᱢ, ᱟᱨ ᱢᱤᱫ ᱡᱟᱭᱜᱟ ᱨᱮᱫᱚ ᱦᱟᱸᱜ ᱡᱤᱥᱩ ᱟᱨ ᱢᱟᱨᱤᱭᱟᱢ ᱜᱮ᱾ ᱯᱮ ᱡᱟᱭᱜᱟ ᱨᱮ ᱢᱤᱫ ᱴᱷᱮᱡ ᱧᱮᱞ ᱧᱮᱞ ᱛᱮ ᱟᱨ ᱢᱤᱫ ᱴᱷᱮᱡ, ᱟᱨ ᱢᱤᱫ ᱴᱷᱮᱡ ᱧᱮᱞ ᱧᱮᱞ ᱛᱮ ᱟᱨ ᱴᱷᱮᱡ, ᱯᱮ ᱴᱷᱮᱡ ᱟᱯᱟᱛᱚᱛᱚ ᱜᱷᱚᱴᱟᱣ ᱠᱟᱱᱟ᱾ ᱟᱨᱦᱚᱸ ᱛᱤᱱᱟᱹᱜ ᱴᱷᱮᱡ ᱜᱷᱚᱴᱟᱜᱼᱟ ᱦᱟᱸᱜ ᱚᱠᱚᱭ ᱵᱟᱲᱟᱭ᱾ ᱩᱱᱠᱩᱣᱟᱜ ᱡᱩᱫᱤ ᱚᱸᱰᱮ ᱢᱚᱡᱽ ᱜᱮ ᱦᱚᱲ ᱠᱚ ᱯᱟᱹᱛᱭᱟᱹᱣ ᱠᱷᱟᱡ ᱥᱮ ᱚᱸᱰᱮ ᱡᱟᱹᱥᱛᱤ ᱡᱟᱹᱥᱛᱤ ᱦᱚᱲ ᱠᱚ ᱪᱟᱞᱟᱣ ᱞᱮᱱᱠᱷᱟᱱ ᱫᱚ ᱪᱤᱠᱟ? ᱚᱸᱰᱮ ᱫᱚ ᱥᱟᱵ ᱠᱟᱜ ᱢᱮ ᱚᱠᱚᱭ ᱠᱚ ᱠᱟᱱᱟ ᱠᱚ ᱚᱱᱟ ᱫᱷᱚᱨᱚᱢ ᱨᱮᱱ ᱯᱟᱹᱛᱭᱟᱹᱣ ᱨᱮᱱ ᱦᱚᱲ, ᱛᱟᱛᱮ ᱫᱤᱠᱩ ᱠᱟᱱ ᱟᱨ ᱦᱚᱲ ᱠᱟᱱ, ᱡᱚᱛᱚ ᱜᱮ ᱚᱸᱰᱮ ᱠᱚ ᱪᱟᱞᱟᱜ ᱟᱠᱚ, ᱜᱤᱨᱡᱟᱹᱭᱟᱠᱚ, ᱠᱤᱪᱷᱩ ᱴᱟᱠᱟ ᱯᱚᱭᱥᱟ ᱠᱚ ᱫᱟᱱᱟ᱾ ᱮᱵᱟᱨ ᱚᱸᱰᱮ ᱡᱮ ᱫᱷᱚᱨᱚᱢ ᱧᱩᱛᱩᱢ ᱛᱮ ᱡᱮ ᱠᱳᱱᱳ ᱡᱟᱦᱟᱱᱟᱜ ᱵᱤᱡᱽᱱᱮᱥ ᱮᱢ ᱪᱟᱞᱟᱣ ᱞᱮᱠᱷᱟᱡ ᱚᱠᱚᱭ ᱜᱮ ᱵᱟᱠᱚ ᱵᱟᱫᱷᱟ ᱫᱟᱲᱮᱭᱟᱢᱟ᱾ ᱚᱱᱮ ᱢᱤᱫᱴᱮᱡ ᱟᱹᱰᱤ ᱯᱞᱟᱥ ᱯᱚᱭᱮᱱᱴ ᱠᱟᱱᱟ᱾ ᱡᱮᱢᱚᱱ ᱦᱤᱱᱫᱩᱣᱟᱜ ᱯᱮ ᱧᱮᱞᱟ, ᱰᱟᱦᱟᱨ ᱨᱮ ᱢᱤᱫᱴᱮᱱ ᱢᱚᱡᱽ ᱜᱮ ᱪᱤᱠᱟᱹᱲ ᱧᱚᱜ ᱫᱷᱤᱨᱤ, ᱜᱳᱞ ᱧᱚᱜ ᱫᱷᱤᱨᱤ ᱡᱩᱫᱤ ᱚᱱᱠᱟᱢ ᱵᱤᱫ ᱠᱟᱜ ᱠᱷᱟᱱ, ᱚᱸᱰᱮ ᱥᱤᱸᱫᱩᱨ ᱡᱷᱮᱲᱟ ᱰᱟᱹᱨ ᱠᱷᱟᱱ, ᱵᱟᱨᱭᱟ ᱯᱮᱭᱟ ᱪᱤᱱᱤ ᱵᱟᱛᱟᱥᱟ ᱫᱚᱦᱚ ᱦᱚᱴᱚ ᱠᱟᱜ ᱟᱢ, ᱚᱸᱰᱮᱢ ᱧᱮᱞᱟ ᱫᱚᱥᱟᱨ ᱦᱤᱞᱳᱜ ᱠᱷᱚᱡ ᱜᱮ ᱟᱭᱢᱟ ᱴᱟᱠᱟ ᱯᱚᱭᱥᱟ ᱪᱤᱱᱤ ᱵᱟᱛᱟᱥᱟ ᱜᱤᱰᱤ ᱠᱚ ᱞᱟᱜᱟᱜᱼᱟ᱾ ᱚᱱᱮ ᱚᱱᱠᱟ ᱱᱩᱠᱩ ᱦᱚᱸ ᱚᱱᱠᱟ ᱠᱚ ᱮᱛᱚᱦᱚᱵ ᱠᱟᱫᱟ, ᱠᱤᱱᱛᱩ ᱱᱤᱭᱟᱹ ᱫᱚ ᱵᱟᱠᱚ ᱯᱨᱚᱢᱟᱱ ᱫᱟᱲᱮᱭᱟᱜᱼᱟ ᱡᱮ ᱠᱚ ᱦᱮᱡ ᱞᱮᱱᱟ ᱥᱮ ᱥᱟᱹᱨᱤᱱᱟᱜ ᱠᱟᱱᱟ ᱢᱮᱱᱛᱮ᱾ ᱠᱟᱨᱚᱱ ᱩᱱᱠᱩᱣᱟᱜ ᱠᱟᱹᱦᱱᱤ ᱛᱮᱜᱮ, ᱡᱟ ᱢᱚᱪᱟ ᱠᱟᱛᱷᱟ ᱛᱮᱜᱮ, ᱚᱱᱟ ᱛᱮᱜᱮ ᱯᱟᱹᱛᱭᱟᱹᱣ ᱦᱩᱭᱩᱜ ᱛᱟᱢᱟ᱾ ᱠᱟᱨᱚᱱ ᱟᱵᱚ ᱫᱚ ᱟᱹᱰᱤ ᱠᱟᱡᱟᱠ ᱫᱷᱚᱨᱚᱢ ᱵᱤᱥᱥᱟᱹᱥᱤ ᱦᱚᱲ ᱠᱟᱱᱟ ᱵᱚᱱ, ᱯᱟᱹᱛᱭᱟᱹᱣ ᱛᱮᱜᱮ ᱦᱩᱭᱩᱜ ᱛᱟᱵᱚᱱᱟ᱾ ᱛᱚ ᱦᱚᱸᱜᱼᱚ ᱱᱚᱝᱠᱟ ᱠᱟᱛᱮ ᱢᱤᱫᱴᱮᱱ ᱦᱚᱲ ᱮᱲᱮ ᱥᱮ ᱦᱚᱲ ᱴᱷᱚᱠᱟᱣ ᱠᱚᱨᱮᱱᱟᱜ ᱢᱤᱫᱴᱮᱱ ᱯᱨᱚᱭᱟᱥ ᱠᱚ ᱪᱟᱞᱟᱣ ᱮᱫᱟ᱾ ᱟᱨ ᱡᱟᱦᱟᱸᱭ ᱜᱮ ᱦᱟᱸᱜ ᱚᱱᱟᱢ ᱵᱤᱨᱳᱫᱷᱤ ᱛᱟᱭᱟ, ᱛᱟᱦᱞᱮ ᱩᱱᱤ ᱥᱟᱯᱳᱨᱴ ᱨᱮ ᱠᱤᱱᱛᱩ ᱟᱭᱢᱟ ᱦᱚᱲᱮ ᱧᱟᱢ ᱠᱚᱣᱟ᱾ ᱥᱩᱛᱚᱨᱟᱝ ᱚᱸᱰᱮ ᱵᱟᱢ ᱫᱟᱲᱮᱭᱟᱜᱼᱟ᱾ ᱚᱸᱰᱮ ᱦᱚᱭᱛᱳ ᱟᱢᱮᱢ ᱪᱟᱞᱟᱣ ᱠᱟᱱᱟ ᱟᱨ ᱢᱮᱱᱫᱟᱢ ᱱᱤᱭᱟᱹ ᱯᱨᱚᱢᱟᱱ ᱢᱮ ᱥᱮ ᱟᱢ ᱱᱤᱭᱟᱹ ᱫᱚ ᱵᱟᱝ, ᱵᱷᱩᱞ ᱜᱮᱢ ᱞᱟᱹᱭᱫᱟ, ᱚᱱᱟ ᱵᱟᱢ ᱢᱮᱱ ᱫᱟᱲᱮᱭᱟᱜᱼᱟ᱾ ᱠᱟᱨᱚᱱ ᱩᱱᱤ ᱥᱟᱯᱳᱨᱴ ᱨᱮ ᱟᱭᱢᱟ ᱠᱚ ᱛᱟᱦᱮᱱᱟ᱾ ᱪᱮᱫ ᱡᱟᱦᱟᱸᱭ ᱜᱮ ᱦᱟᱸᱜ ᱚᱸᱰᱮ ᱩᱱᱤ ᱚᱱᱟ ᱫᱷᱚᱨᱚᱢ ᱵᱤᱥᱥᱟᱹᱥᱤ ᱦᱚᱲ ᱠᱟᱱᱟ ᱠᱚ, ᱩᱱᱠᱩ ᱠᱤᱱᱛᱩ ᱚᱱᱟ ᱵᱟᱝ ᱠᱚ ᱞᱚᱝᱜᱷᱚᱱ ᱦᱚᱪᱚᱣᱟᱜᱼᱟ᱾ ᱡᱟᱭ ᱢᱮᱱ ᱠᱟᱱ ᱚᱱᱟ ᱜᱮᱠᱚ ᱢᱟᱱᱟᱣ ᱵᱟᱛᱟᱣᱟ, ᱚᱱᱟ ᱩᱱᱤᱭᱟᱜ ᱠᱟᱛᱷᱟ ᱛᱮᱜᱮ ᱠᱚ ᱪᱟᱞᱟᱜᱼᱟ᱾ ᱱᱚᱜᱼᱚ ᱱᱤᱭᱟᱹ ᱢᱤᱫᱴᱮᱱ ᱵᱮᱯᱟᱨ ᱦᱩᱭᱩᱜ ᱠᱟᱱᱟ᱾ ᱟᱭᱢᱟ ᱵᱷᱤᱰᱤᱭᱳ ᱜᱮ ᱵᱷᱟᱭᱨᱟᱞᱚᱜ ᱠᱟᱱᱟ ᱦᱟᱸᱜ, ᱤᱭᱩᱴᱤᱭᱩᱵ ᱠᱚᱨᱮ ᱯᱮ ᱧᱮᱞᱟ, ᱡᱚᱛᱚ ᱵᱷᱤᱰᱤᱭᱳ ᱨᱮᱱᱟᱜ ᱠᱟᱛᱷᱟ ᱠᱚ ᱟᱸᱡᱚᱢ ᱠᱟᱛᱮ ᱱᱤᱭᱟᱹ ᱫᱚ ᱥᱟᱯᱷᱟ ᱵᱩᱡᱷᱟᱹᱜ ᱠᱟᱱᱟ ᱡᱮ ᱱᱤᱭᱟᱹ ᱫᱚ ᱠᱳᱱᱳ ᱨᱤᱭᱮᱞ ᱜᱷᱚᱴᱚᱱᱟ ᱥᱮ ᱵᱟᱥᱛᱚᱵ ᱜᱷᱚᱴᱚᱱᱟ ᱫᱚ ᱵᱟᱝ ᱠᱟᱱᱟ, ᱱᱤᱭᱟᱹ ᱫᱚ ᱢᱚᱱ ᱜᱚᱲᱚᱱ ᱠᱟᱹᱦᱱᱤ ᱠᱟᱱᱟ᱾ ᱟᱠᱚ ᱛᱮᱜᱮ ᱩᱱᱠᱩ ᱫᱚ ᱥᱟᱹᱲᱤᱢ ᱨᱮᱠᱚ ᱞᱟᱫᱮ ᱟᱠᱟᱫ ᱠᱚᱣᱟ᱾ ᱟᱛᱳ ᱨᱮᱱ ᱦᱚᱲ ᱢᱟ ᱚᱱᱟ ᱪᱮᱛᱟᱱ ᱨᱮ, ᱩᱱᱠᱩ ᱪᱮᱛᱟᱱ ᱨᱮ ᱯᱟᱹᱛᱭᱟᱹᱣ ᱢᱟ ᱛᱟᱦᱮᱸ ᱠᱟᱱ ᱜᱮ ᱡᱮ ᱩᱱᱤ ᱜᱤᱨᱡᱟᱹᱭᱮᱫ ᱠᱚ ᱛᱟᱦᱮᱱᱟ, ᱥᱩᱛᱚᱨᱟᱝ ᱩᱱᱤ ᱫᱚ ᱩᱱᱤ ᱥᱟᱛᱮ ᱞᱤᱝᱠ ᱦᱮᱱᱟᱜ ᱛᱟᱭᱟ, ᱚᱱᱠᱟ ᱢᱤᱫᱴᱮᱱ ᱯᱟᱹᱛᱭᱟᱹᱣ ᱨᱮᱱᱟᱜ ᱵᱮᱯᱟᱨ ᱦᱮᱱᱟᱜ ᱠᱟᱫᱟ ᱟᱹᱰᱤ ᱠᱟᱡᱟᱠ᱾ ᱱᱚᱜᱼᱚᱭ ᱡᱮ ᱯᱟᱹᱛᱭᱟᱹᱣ, ᱟᱫᱚ ᱩᱱᱠᱩ ᱫᱚ ᱦᱚᱸᱜᱼᱚ ᱱᱤᱭᱟᱹ ᱥᱩᱡᱳᱜᱽ ᱦᱟᱛᱟᱣ ᱠᱟᱛᱮ ᱚᱸᱰᱮ ᱫᱚ ᱩᱱᱤ ᱵᱮᱵᱽᱥᱟᱭ ᱪᱟᱞᱟᱣ ᱮᱫᱟ, ᱵᱮᱵᱽᱥᱟ ᱠᱚ ᱮᱛᱚᱦᱚᱵ ᱞᱟᱹᱜᱤᱫ ᱦᱟᱸᱜ᱾ ᱟᱨ ᱵᱮᱵᱽᱥᱟ ᱫᱚ ᱦᱟᱸᱜ ᱟᱢ ᱫᱚ ᱵᱟᱭ ᱠᱚᱭ ᱢᱮᱭᱟ ᱡᱮ ᱦᱟᱱᱟᱜ ᱫᱮᱱ ᱥᱮ ᱱᱤᱱᱟᱹᱜ ᱫᱮᱱ, ᱟᱢ ᱛᱮᱜᱮ ᱛᱚᱢ ᱫᱟᱱ ᱦᱚᱴᱚ᱾ ᱢᱚᱱᱮ ᱯᱨᱟᱱᱮ ᱚᱠᱚᱭ ᱠᱚ ᱟᱹᱰᱤ ᱠᱟᱡᱟᱠ ᱠᱚ ᱯᱟᱹᱛᱭᱟᱹᱣ ᱚᱱᱟ ᱫᱷᱚᱨᱚᱢ, ᱩᱱᱠᱩ ᱫᱚᱠᱚ ᱰᱷᱮᱨ ᱜᱮᱠᱚ ᱫᱟᱱᱟ᱾ ᱛᱚᱵᱮ ᱱᱤᱭᱟᱹ ᱵᱷᱤᱰᱤᱭᱳ ᱨᱮᱱᱟᱜ ᱢᱟᱠᱥᱟᱫ ᱥᱮ ᱩᱫᱽᱫᱮᱥᱥᱚ ᱫᱚ ᱵᱟᱝ ᱛᱟᱦᱮᱸ ᱠᱟᱱᱟ ᱡᱮ ᱟᱯᱮ ᱠᱚ ᱛᱟᱞᱟᱨᱮ ᱢᱤᱫᱴᱮᱱ ᱵᱟᱹᱲᱤᱡ ᱥᱟᱸᱫᱮᱥ ᱤᱧ ᱮᱢᱟ ᱥᱮ ᱟᱯᱮᱭᱟᱜ ᱫᱷᱚᱨᱚᱢ ᱵᱤᱥᱥᱟᱹᱥ ᱪᱮᱛᱟᱱ ᱨᱮ ᱵᱤᱨᱳᱫᱷᱤᱛᱟᱭᱤᱧ, ᱚᱱᱠᱟ ᱫᱚ ᱵᱟᱝ᱾ ᱟᱯᱮ ᱟᱜᱷᱟᱛ ᱯᱮ ᱞᱟᱹᱜᱤᱫ ᱱᱤᱭᱟᱹ ᱵᱷᱤᱰᱤᱭᱳ ᱫᱚ ᱵᱟᱝ᱾ ᱱᱤᱭᱟᱹ ᱫᱚ ᱢᱤᱫᱴᱮᱱ ᱥᱟᱸᱫᱮᱥ ᱤᱧ ᱮᱢ ᱮᱫᱟ ᱟᱯᱮ ᱴᱷᱮᱱ ᱡᱮ ᱱᱤᱭᱟᱹ ᱫᱚ ᱥᱟᱹᱨᱤ ᱜᱷᱚᱴᱚᱱᱟ ᱫᱚ ᱵᱟᱝ ᱠᱟᱱᱟ, ᱱᱤᱭᱟᱹ ᱫᱚ ᱢᱤᱫᱴᱮᱱ ᱵᱷᱟᱣᱛᱟ ᱵᱟᱡᱤ ᱠᱟᱱᱟ ᱟᱨ ᱱᱤᱭᱟᱹ ᱫᱚ ᱢᱤᱫᱴᱮᱱ ᱵᱤᱡᱽᱱᱮᱥ ᱨᱮᱱᱟᱜ ᱢᱤᱫᱴᱮᱱ ᱤᱭᱟᱹ ᱠᱚ ᱠᱩᱨᱩᱢᱩᱴᱩ ᱠᱟᱫᱟ᱾ ᱟᱯᱮ ᱫᱚᱯᱮ ᱢᱮᱱᱟ ᱱᱤᱭᱟᱹ ᱫᱚ ᱟᱞᱮ ᱤᱥᱟᱹᱭ ᱦᱚᱲᱮ ᱫᱩᱨᱱᱟᱢᱮᱫ ᱞᱮᱭᱟ ᱥᱮ ᱤᱥᱟᱹᱭ ᱦᱚᱲ ᱪᱮᱛᱟᱱ ᱨᱮ ᱩᱱᱤ ᱵᱟᱹᱲᱤᱡ ᱠᱟᱛᱷᱟᱭ ᱞᱟᱹᱭᱫᱟ, ᱚᱱᱠᱟ ᱫᱚ ᱵᱟᱝ᱾ ᱱᱚᱰᱮ ᱧᱮᱞ ᱯᱮ, ᱱᱚᱰᱮ ᱫᱚ ᱦᱟᱸᱜ ᱡᱟᱦᱟᱸᱭ ᱠᱚ ᱦᱟᱸᱜ ᱠᱚ ᱪᱟᱞᱟᱜᱼᱟ, ᱡᱟᱦᱟᱸᱭ ᱠᱚ ᱴᱷᱚᱠ ᱦᱚᱪᱚᱜᱼᱟ, ᱴᱟᱠᱟ ᱯᱚᱭᱥᱟ ᱠᱚ ᱮᱲᱮ ᱦᱚᱪᱚᱜᱼᱟ, ᱩᱱᱠᱩ ᱫᱚ ᱠᱤᱱᱛᱩ ᱮᱴᱟᱜ ᱫᱷᱚᱨᱚᱢ ᱨᱮᱱ ᱥᱮ ᱮᱴᱟᱜ ᱡᱟᱹᱛ ᱨᱮᱱ ᱫᱚ ᱦᱟᱸᱜ ᱵᱟᱝ ᱠᱚ ᱛᱟᱦᱮᱱᱟ᱾ ᱡᱟᱦᱟᱸᱭ ᱠᱚ ᱪᱟᱞᱟᱜᱼᱟ ᱦᱟᱸᱜ, ᱩᱱᱠᱩ ᱫᱚ ᱠᱤᱱᱛᱩ ᱠᱷᱨᱤᱥᱴᱟᱱ ᱫᱷᱚᱨᱚᱢ ᱨᱮᱱ ᱜᱮᱠᱚ ᱛᱟᱦᱮᱱᱟ, ᱥᱮ ᱠᱷᱨᱤᱥᱴᱟᱱ ᱫᱷᱚᱨᱚᱢ ᱨᱮᱱ ᱦᱚᱲ ᱜᱮ ᱠᱷᱨᱤᱥᱴᱟᱱ ᱫᱷᱚᱨᱚᱢ ᱨᱮᱱ ᱦᱚᱲ ᱴᱷᱮᱱ ᱠᱚ ᱮᱲᱮ ᱦᱚᱪᱚᱜ ᱠᱟᱱᱟ ᱦᱟᱸᱜ ᱴᱟᱠᱟ ᱯᱚᱭᱥᱟ ᱚᱸᱰᱮ ᱫᱚ ᱦᱟᱸᱜ᱾ ᱡᱟᱦᱟᱸᱭ ᱦᱟᱸᱜ ᱫᱷᱚᱨᱚᱢ ᱧᱩᱛᱩᱢ ᱛᱮ ᱮᱲᱮᱭᱮᱫ ᱠᱚ, ᱩᱱᱤ ᱫᱚ ᱚᱠᱚᱭ ᱮᱲᱮ ᱠᱚᱣᱟ? ᱠᱷᱨᱤᱥᱴᱟᱱ ᱦᱚᱲ ᱜᱮ ᱮᱲᱮᱭᱮᱫ ᱠᱚᱣᱟ᱾ ᱛᱟᱦᱞᱮ ᱫᱷᱚᱨᱚᱢ ᱨᱮᱢᱟ ᱦᱮᱱᱟᱜ ᱟᱠᱟᱫ ᱡᱮ ᱡᱟᱦᱟᱸᱭ ᱵᱟᱢ ᱮᱲᱮ ᱫᱟᱲᱮᱭᱟᱭᱟ, ᱵᱟᱢ ᱴᱷᱚᱠ ᱫᱟᱲᱮᱭᱟᱭᱟ, ᱛᱟᱦᱞᱮ ᱩᱱᱤ ᱫᱚ ᱫᱷᱟᱨᱢᱤᱠ ᱦᱚᱲᱮᱢ ᱢᱮᱛᱟᱭᱟ? ᱚᱸᱰᱮ ᱢᱤᱫᱴᱮᱱ ᱪᱤᱱᱛᱟᱹ ᱨᱮᱱᱟᱜ ᱠᱟᱛᱷᱟ ᱦᱩᱭᱩᱜ᱾ ᱧᱮᱞᱟᱯᱮ ᱦᱟᱸᱜ, ᱠᱤᱪᱷᱩ ᱫᱤᱱ ᱪᱟᱞᱟᱣ ᱯᱚᱨ ᱚᱴᱳᱢᱮᱴᱤᱠ ᱦᱚᱲ ᱚᱸᱰᱮ ᱠᱚ ᱵᱩᱡᱷᱟᱹᱣᱟ, ᱱᱤᱭᱟᱹ ᱫᱚ ᱵᱷᱟᱛᱟᱵᱟᱡᱤ ᱠᱟᱱᱟ, ᱱᱤᱭᱟᱹ ᱫᱚ ᱤᱭᱟᱹ ᱠᱟᱱᱟ᱾ ᱠᱤᱪᱷᱩ ᱫᱤᱱ ᱯᱚᱨ ᱜᱮ ᱴᱷᱟᱱᱰᱟ, ᱟᱥᱛᱮ ᱟᱥᱛᱮ ᱦᱚᱲ ᱦᱚᱸ ᱚᱸᱰᱮ ᱪᱟᱞᱟᱜ ᱠᱚ ᱵᱟᱹᱜᱤᱭᱟ᱾ ᱟᱨ ᱱᱚᱝᱠᱟᱱᱟᱜ ᱡᱩᱫᱤ ᱯᱮ ᱯᱟᱹᱛᱭᱟᱹᱣ ᱠᱷᱟᱡ, ᱧᱮᱞᱟᱯᱮ ᱦᱟᱸᱜ, ᱡᱷᱟᱲᱠᱷᱚᱸᱰ ᱫᱚ ᱪᱮᱫ, ᱜᱚᱴᱟ ᱫᱤᱥᱚᱢ ᱨᱮᱜᱮ ᱟᱵᱚ ᱥᱟᱱᱛᱟᱲ ᱚᱲᱟᱜ ᱨᱮ, ᱡᱚᱛᱚ ᱚᱲᱟᱜ ᱨᱮᱜᱮ ᱚᱱᱠᱟ ᱦᱟᱸᱜ ᱡᱮ ᱢᱟᱹᱨᱤᱱ ᱠᱚ ᱦᱤᱡᱩᱜᱼᱟ ᱥᱮ ᱡᱤᱥᱩ ᱠᱚ ᱦᱤᱡᱩᱜᱼᱟ, ᱛᱚᱠᱷᱚᱱ ᱫᱚᱯᱮ ᱪᱤᱠᱟ ᱵᱟᱲᱟᱭ ᱛᱟᱵᱚᱱᱟ? ᱤᱧ ᱦᱚᱸ ᱯᱟᱥᱮᱡ ᱤᱧ ᱢᱮᱱᱟ ᱡᱮ ᱤᱧᱟᱹᱜ ᱢᱤᱫᱴᱮᱱ ᱢᱩᱨᱛᱤ ᱨᱟᱠᱟᱵ ᱠᱟᱛᱮ, ᱦᱚᱭᱛᱳ ᱢᱟᱹᱨᱤᱭᱟᱱᱟᱜ ᱢᱩᱨᱛᱤ ᱜᱮ ᱥᱮ ᱡᱤᱥᱩᱣᱟᱜ ᱢᱩᱨᱛᱤ ᱜᱮ ᱨᱟᱠᱟᱵ ᱠᱟᱛᱮ ᱴᱮᱞ ᱪᱮᱛᱟᱱ ᱨᱤᱧ ᱫᱚᱦᱚ ᱠᱟᱜᱼᱟ, ᱟᱨᱤᱧ ᱢᱮᱱᱟ, "ᱡᱤᱥᱩ ᱥᱮ ᱢᱟᱹᱨᱤᱭᱟᱱ ᱤᱧ ᱴᱷᱮᱡ ᱦᱮᱡ ᱟᱠᱟᱱᱟ, ᱛᱟᱦᱞᱮ ᱤᱧ ᱴᱷᱮᱡ ᱦᱤᱡᱩᱜ ᱯᱮ, ᱜᱤᱨᱡᱟᱹᱜ ᱯᱮ, ᱟᱨ ᱯᱚᱭᱥᱟ ᱫᱚᱦᱚ ᱦᱚᱴᱚ ᱠᱟᱜ ᱯᱮ, 1000, 2000, 5000᱾" ᱱᱤᱭᱟᱹ ᱫᱚ ᱥᱚᱢᱯᱩᱨᱱᱚ ᱛᱟᱦᱮᱸ ᱠᱟᱱᱟ ᱤᱧᱟᱹᱜ ᱞᱚᱡᱤᱠ, ᱟᱨ ᱚᱱᱟ ᱠᱚ ᱵᱷᱤᱰᱤᱭᱳ ᱧᱮᱞ ᱠᱟᱛᱮ ᱡᱮᱴᱟᱧ ᱵᱩᱡᱷᱟᱹᱣ ᱞᱮᱫᱟ, ᱥᱳᱥᱟᱞ ᱢᱤᱰᱤᱭᱟ ᱨᱮ ᱡᱟ ᱵᱷᱟᱭᱨᱟᱞ ᱟᱠᱟᱱ, ᱡᱚᱛᱚ ᱨᱚᱠᱚᱢᱟᱜ ᱵᱷᱤᱰᱤᱭᱳ ᱧᱮᱞ ᱠᱟᱛᱮ ᱡᱮᱴᱟᱧ ᱵᱩᱡᱷᱟᱹᱣ ᱞᱮᱫᱟ, ᱚᱱᱟ ᱠᱚ ᱵᱷᱤᱰᱤᱭᱳ ᱧᱮᱞ ᱠᱟᱛᱮ ᱟᱨ ᱤᱧ ᱚᱱᱩᱵᱷᱚᱵ ᱠᱟᱛᱮ ᱱᱤᱭᱟᱹ ᱵᱷᱤᱰᱤᱭᱳ ᱫᱚᱧ ᱵᱮᱱᱟᱣ ᱠᱮᱫᱟ᱾ ᱥᱩᱛᱚᱨᱟᱝ ᱱᱤᱭᱟᱹ ᱵᱷᱤᱰᱤᱭᱳ ᱛᱟᱞᱟ ᱫᱚ ᱚᱠᱚᱭ ᱜᱮ ᱫᱩᱠᱷ ᱠᱚᱥᱴᱚ ᱥᱮ ᱡᱟᱦᱟᱸᱭ ᱜᱮ ᱵᱤᱨᱳᱫᱷᱤᱛᱟ ᱨᱮᱱᱟᱜ ᱫᱚ ᱠᱳᱱᱳ ᱯᱨᱚᱭᱟᱥ ᱵᱟᱝ ᱛᱟᱦᱮᱸ ᱠᱟᱱ ᱛᱤᱧᱟᱹ᱾ ᱱᱤᱭᱟᱹ ᱫᱚ ᱵᱮᱠᱛᱤᱜᱚᱛᱚ ᱤᱧᱟᱹᱜ ᱢᱚᱛᱟᱢᱚᱛ ᱠᱟᱱᱟ᱾ ᱟᱯᱮᱭᱟᱜ ᱢᱚᱛᱟᱢᱚᱛ ᱪᱮᱫ ᱠᱟᱱᱟ, ᱚᱵᱚᱥᱥᱳᱭ ᱠᱚᱢᱮᱱᱴ ᱞᱟᱛᱟᱨ ᱨᱮ ᱠᱚᱢᱮᱱᱴ ᱛᱟᱵᱚᱱ ᱯᱮ᱾ ᱡᱩᱫᱤ ᱵᱷᱤᱰᱤᱭᱳ ᱢᱚᱡᱽ ᱯᱮ ᱟᱹᱭᱠᱟᱹᱣ ᱠᱷᱟᱱ, ᱚᱵᱚᱥᱥᱳᱭ ᱞᱟᱭᱤᱠ, ᱛᱷᱟᱢᱥ ᱟᱯ ᱯᱮ ᱮᱢ ᱛᱟᱵᱚᱱᱟ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱨ ᱟᱰᱮᱯᱟᱥᱮ ᱨᱮᱱ ᱦᱚᱲ, ᱟᱯᱱᱟᱨ ᱦᱚᱲ, ᱥᱟᱱᱟᱢ ᱠᱚᱜᱮ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱢᱟ ᱛᱚᱵᱮ ᱮᱱᱠᱷᱟᱱ ᱡᱚᱦᱟᱨ᱾